ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱦᱟᱸᱥᱫᱟ ᱟᱨ ᱥᱚᱨᱳᱡᱽᱢᱩᱱᱤ ᱴᱩᱰᱩ᱾ 7 ᱠᱤᱞᱳᱢᱤᱴᱟᱨ ᱥᱟᱺᱜᱤᱧ ᱱᱚᱣᱟᱯᱟᱲᱟ ᱠᱷᱚᱱ ᱡᱚᱭ ᱦᱤᱱᱫ ᱩᱰᱟᱹᱱ ᱜᱷᱟᱹᱴᱤ ᱦᱟᱹᱵᱤᱡ ᱛᱟᱦᱮᱱ ᱠᱟᱱᱟ ᱜᱩᱴ ᱯᱩᱱᱭᱟᱹ ᱥᱴᱮᱥᱚᱱ᱾ ᱱᱚᱣᱟᱯᱟᱲᱟ ᱟᱨ ᱩᱰᱟᱹᱱ ᱜᱷᱟᱹᱴᱤ ᱵᱮᱜᱚᱨ ᱥᱟᱨᱮᱡ ᱟᱠᱟᱱ ᱵᱟᱨᱭᱟ ᱫᱚ ᱫᱚᱢᱫᱚᱢ ᱠᱮᱱᱴᱚᱱᱢᱮᱱᱴ ᱟᱨ ᱡᱮᱥᱳᱨ ᱨᱳᱰ᱾ ᱥᱮᱛᱟᱜ 7 ᱴᱟᱲᱟᱝ 58 ᱴᱤᱲᱤᱡ ᱠᱷᱚᱱ ᱥᱤᱸᱜᱟᱹᱲ 7 ᱴᱟᱲᱟᱝ 10 ᱴᱤᱲᱤᱡ ᱦᱟᱹᱵᱤᱡ ᱱᱚᱣᱟ ᱪᱟᱸᱜᱟ ᱛᱮ ᱢᱮᱴᱨᱳ ᱯᱚᱨᱤᱥᱮᱵᱟ ᱧᱟᱢᱚᱜᱚᱜᱼᱟ᱾ ᱢᱮᱱᱠᱷᱟᱱ ᱧᱩᱦᱩᱢ ᱟᱨ ᱥᱤᱸᱜᱮ ᱢᱟᱦᱟ ᱚᱱᱟ ᱫᱚ ᱵᱚᱱᱫᱚ ᱛᱟᱦᱮᱱᱟ᱾ ᱥᱟᱸᱜᱷᱟᱨ ᱢᱩᱪᱟᱹᱫ ᱨᱮ ᱢᱟᱨᱟᱝ ᱢᱚᱱᱛᱨᱤ ᱫᱚ ᱠᱳᱞᱠᱟᱛᱟ ᱩᱰᱟᱹᱱ ᱜᱷᱟᱹᱴᱤ ᱠᱷᱚᱱ ᱫᱤᱞᱞᱤᱭ ᱢᱚᱦᱰᱟᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ, ᱟᱡ ᱨᱮᱞ ᱢᱚᱱᱛᱨᱤ ᱛᱟᱦᱮᱱ ᱚᱠᱛᱚ ᱨᱮᱜᱮ ᱠᱳᱞᱠᱟᱛᱟ ᱱᱟᱜᱟᱨ ᱨᱮ ᱡᱟᱹᱥᱛᱤ ᱠᱷᱚᱱ ᱡᱟᱹᱥᱛᱤ ᱢᱮᱴᱨᱳ ᱨᱮᱞ ᱯᱟᱱᱛᱷᱟ ᱨᱮᱱᱟᱜ ᱪᱷᱟᱹᱲ ᱥᱟᱠᱟᱢ ᱮ ᱮᱢ ᱞᱮᱫᱟ᱾ ᱯᱚᱪᱷᱤᱢ ᱵᱟᱝᱞᱟ ᱡᱚᱭᱮᱱᱴ ᱮᱱᱴᱨᱮᱱᱥ ᱵᱤᱰᱟᱹᱣ ᱨᱮᱱᱟᱜ ᱚᱨᱡᱚ ᱩᱪᱷᱟᱹᱱ ᱢᱟᱢᱞᱟ ᱨᱮ ᱠᱳᱞᱠᱟᱛᱟ ᱦᱟᱭ ᱠᱳᱨᱴ ᱟᱜ ᱦᱩᱠᱩᱢ ᱪᱮᱛᱟᱱ ᱦᱟᱯᱮ ᱦᱟᱱᱛᱟᱲ ᱠᱟᱜ ᱞᱟᱹᱜᱤᱫ ᱦᱩᱠᱩᱢ ᱮ ᱡᱟᱹᱨᱤ ᱠᱮᱫᱟ ᱥᱩᱯᱨᱤᱢ ᱠᱳᱨᱴ᱾ ᱢᱩᱬᱩᱫ ᱵᱤᱪᱟᱹᱨᱤᱭᱟᱹ ᱵᱷᱤ ᱟᱨ ᱜᱟᱵᱷᱟᱭ ᱟᱜ ᱮᱢ ᱟᱠᱟᱱ ᱱᱚᱣᱟ ᱦᱩᱠᱩᱢ ᱠᱷᱟᱹᱛᱤᱨ ᱯᱚᱱᱚᱛ ᱡᱚᱭᱮᱱᱴ ᱮᱱᱴᱨᱮᱱᱥ ᱵᱤᱰᱟᱹᱣ ᱨᱮᱱᱟᱜ ᱚᱨᱡᱚ ᱩᱪᱷᱟᱹᱱ ᱨᱮ ᱱᱮ ᱜᱷᱟᱹᱲᱤᱠ ᱚᱠᱟ ᱞᱮᱠᱟᱱᱟᱜ ᱦᱚᱸ ᱡᱟᱸᱜᱮ ᱵᱟᱝ ᱛᱟᱦᱮᱸ ᱞᱮᱱᱟ ᱢᱮᱱᱛᱮ ᱟᱭ ᱩᱢᱟᱹᱱᱚᱜ ᱠᱟᱱᱟ᱾ ᱱᱟᱣᱟ ᱨᱟᱠᱷᱟ ᱫᱚᱦᱚ ᱟᱹᱱᱟᱹᱨᱤ ᱞᱮᱠᱟᱛᱮ OBC A ᱟᱨ OBC B ᱤᱫᱤ ᱠᱟᱛᱮ ᱡᱟᱦᱟᱸ 17 ᱦᱤᱸᱥ ᱨᱟᱠᱷᱟ ᱫᱚᱦᱚ ᱛᱟᱹᱞᱤᱠᱟ ᱥᱟᱢᱟᱝ ᱞᱮᱫᱟᱭ, ᱚᱱᱟ ᱞᱮᱠᱟᱛᱮ ᱚᱨᱡᱚ ᱩᱪᱷᱟᱹᱱ ᱨᱮ ᱟᱹᱱᱟᱹᱨᱤ ᱞᱮᱠᱟᱛᱮ ᱡᱟᱸᱜᱮ ᱵᱟᱝ ᱛᱟᱦᱮᱱ ᱠᱟᱱᱟ᱾ ᱢᱮᱱ ᱛᱚᱨᱟ ᱞᱮᱠ ᱠᱟᱱᱟ, ᱯᱟᱨᱚᱢᱮᱱ 7 ᱟᱜᱚᱥᱴ ᱯᱚᱱᱚᱛ ᱡᱚᱭᱮᱱᱴ ᱮᱱᱴᱨᱮᱱᱥ ᱨᱮᱱᱟᱜ ᱚᱨᱡᱚ ᱩᱪᱷᱟᱹᱱ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱳᱞᱠᱟᱛᱟ ᱦᱟᱭ ᱠᱳᱨᱴ ᱨᱤᱱᱤᱡ ᱵᱤᱪᱟᱹᱨᱤᱭᱟᱹ ᱠᱳᱥᱤᱠ ᱪᱚᱱᱫᱨᱚᱣᱟᱜ ᱥᱤᱝᱜᱚᱞ ᱵᱮᱧᱪ ᱮ ᱥᱟᱯᱲᱟᱣ ᱞᱮᱫ ᱢᱮᱫᱷᱟ ᱛᱟᱹᱞᱤᱠᱟ ᱛᱷᱩᱠᱟᱹᱢ ᱫᱚᱦᱚ ᱠᱟᱛᱮ 2010 ᱥᱟᱞᱮ ᱞᱟᱦᱟ ᱛᱩᱜᱮ ᱛᱩᱨ ᱜᱚᱴᱟᱝ OBC ᱜᱟᱛᱟᱠ ᱨᱮᱱᱟᱜ ᱛᱟᱹᱞᱤᱠᱟ ᱞᱮᱠᱟᱛᱮ ᱱᱟᱣᱟ ᱢᱮᱨᱤᱴ ᱞᱤᱥᱴ ᱵᱮᱱᱟᱣ ᱨᱮᱭᱟᱜ ᱦᱩᱠᱩᱢ ᱮ ᱮᱢ ᱞᱮᱫᱟ᱾ ᱚᱱᱟ ᱦᱩᱠᱩᱢ ᱪᱮᱞᱮᱧᱡᱽ ᱠᱟᱛᱮ ᱯᱩᱭᱞᱩ ᱰᱤᱵᱷᱤᱥᱚᱱ ᱵᱮᱧᱪ, ᱤᱱᱟᱹ ᱛᱟᱭᱚᱢ ᱥᱩᱯᱨᱤᱢ ᱠᱳᱨᱴ ᱨᱮ ᱥᱮᱱ ᱮᱱᱟ ᱯᱚᱱᱚᱛ ᱫᱚ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 31 ᱟᱜᱚᱥᱴ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱫᱮᱥ ᱫᱤᱥᱚᱢ ᱨᱮ ᱢᱟᱱᱣᱟ ᱠᱚ ᱥᱟᱶ ᱮ ᱦᱟᱹᱯᱟᱹᱴᱤᱧᱟ᱾ ᱱᱚᱣᱟ ᱫᱚ ᱦᱩᱭᱩᱜᱚᱜᱼᱟ ᱢᱚᱱ ᱠᱤ ᱵᱟᱛ ᱨᱮᱱᱟᱜ 125 ᱟᱱᱟᱜ ᱦᱟᱹᱴᱤᱧ᱾ ᱚᱠᱛᱚ 11 ᱴᱟᱲᱟᱝ ᱠᱷᱚᱱ ᱟᱠᱟᱥᱵᱟᱬᱤ ᱟᱨ ᱫᱩᱨᱚᱫᱚᱨᱥᱚᱱ ᱨᱮᱱᱟᱜ ᱥᱟᱱᱟᱢ ᱪᱚᱦᱞᱟ ᱟᱨ ᱟᱠᱟᱥᱵᱟᱬᱤ ᱨᱮᱱᱟᱜ News on AIR website, mobile app, ᱢᱟᱨᱟᱝ ᱢᱚᱱᱛᱨᱤ ᱫᱚᱯᱛᱚᱨ, ᱠᱷᱚᱵᱚᱨ ᱟᱨ ᱩᱪᱷᱟᱹᱱ ᱢᱚᱱᱛᱨᱚᱠ ᱨᱮᱱᱟᱜ ᱣᱮᱵᱥᱟᱭᱤᱴ ᱟᱨ ᱤᱭᱩᱴᱤᱭᱩᱵᱽ ᱪᱮᱱᱮᱞ ᱨᱮᱦᱚᱸ ᱢᱚᱱ ᱠᱤ ᱵᱟᱛ ᱩᱪᱷᱟᱹᱱᱚᱜᱼᱟ᱾ ᱦᱤᱱᱫᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱴᱚᱴᱷᱟᱨᱤ ᱯᱟᱹᱨᱥᱤ ᱨᱮᱱᱟᱜ ᱛᱚᱨᱡᱚᱢᱟ ᱦᱚᱸ ᱟᱸᱡᱚᱢᱚᱜᱼᱟ᱾ ᱩᱞᱯᱷᱟᱹ ᱛᱮᱱᱟᱜ ᱱᱚᱢᱵᱚᱨ 1800117800 ᱱᱚᱢᱵᱚᱨ ᱨᱮ ᱢᱮᱥᱮᱡᱽ ᱠᱟᱛᱮ ᱟᱨ ᱵᱟᱠᱷᱟᱡ ᱢᱟᱭ ᱜᱚᱵᱷ ᱵᱟᱠᱷᱟᱡ ᱱᱟᱢᱳ ᱮᱯ ᱨᱮ ᱢᱚᱛᱟᱢᱚᱛ ᱵᱟᱯᱟᱰᱟᱭ ᱜᱟᱱᱚᱜᱼᱟ᱾ ᱜᱷᱩᱨᱱᱤ ᱦᱚᱭ ᱟᱨ ᱢᱳᱣᱥᱩᱢᱤ ᱚᱠᱠᱷᱚ ᱨᱮᱠᱷᱟ ᱚᱨᱥᱚᱝ ᱛᱮ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱨᱮ ᱛᱮᱦᱮᱧ ᱦᱚᱸ ᱡᱷᱚᱢᱚᱨ ᱡᱟᱹᱲᱤ ᱨᱮᱱᱟᱜ ᱟᱜᱟᱢ ᱠᱟᱛᱷᱟ ᱵᱟᱲᱟᱭ ᱟᱠᱟᱱᱟ᱾ ᱮᱨᱟᱛ ᱛᱮᱫ ᱜᱚᱡ ᱠᱟᱛᱮ ᱛᱷᱩᱭᱞᱟᱹᱜ ᱨᱮ ᱦᱚᱲᱢᱚ ᱦᱟᱹᱴᱤᱧ ᱤᱫᱤ ᱠᱟᱛᱮ ᱟᱹᱛᱩ ᱨᱮ ᱫᱟᱬᱟ ᱵᱟᱲᱟ ᱜᱷᱚᱴᱚᱱ ᱨᱮ ᱡᱚᱞᱯᱟᱭᱜᱩᱲᱤ ᱨᱮᱱᱟᱜ ᱢᱚᱭᱱᱟᱜᱩᱲᱤ ᱵᱞᱚᱠ ᱨᱮ ᱢᱮᱱᱟᱜ ᱵᱮᱝᱠ ᱠᱟᱱᱫᱤ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱜᱚᱡ ᱟᱠᱟᱱᱤᱡᱟᱜ ᱧᱩᱛᱩᱢ ᱫᱚ ᱫᱤᱯᱟᱞᱤ ᱨᱟᱭ, 45 ᱥᱮᱨᱢᱟ ᱩᱢᱮᱨ ᱨᱤᱱᱤᱡ ᱠᱟᱱᱟᱭ ᱩᱱᱤ ᱫᱚ᱾ ᱟᱡ ᱡᱟᱶᱟᱭ ᱨᱚᱢᱮᱥ ᱨᱟᱭ ᱫᱚ ᱛᱮᱦᱮᱧ ᱥᱮᱛᱟᱜ ᱛᱷᱩᱭᱞᱟᱹᱜ ᱨᱮ ᱮᱨᱟᱛᱟᱜ ᱦᱚᱲᱢᱚ ᱦᱟᱹᱴᱤᱧ ᱜᱮᱢᱮᱨ ᱠᱟᱛᱮ ᱫᱟᱬᱟ ᱵᱟᱲᱟᱭ ᱚᱠᱛᱚ ᱜᱮ ᱧᱮᱞ ᱠᱮᱫᱮᱭᱟᱭ᱾ ᱟᱹᱛᱩ ᱦᱚᱲ ᱫᱚ ᱯᱚᱧᱪᱟᱭᱮᱛ ᱢᱩᱠᱷᱤᱭᱟᱹ ᱠᱚ ᱵᱟᱲᱟᱭ ᱦᱚᱪᱚ ᱠᱮᱫᱮᱭᱟ᱾ ᱠᱷᱚᱵᱚᱨ ᱧᱟᱢ ᱠᱟᱛᱮ ᱥᱮᱴᱮᱨ ᱮᱱᱟ ᱠᱚ ᱢᱚᱭᱱᱟᱜᱩᱲᱤ ᱛᱷᱟᱱᱟ ᱯᱩᱞᱤᱥ᱾ ᱚᱲᱟᱜ ᱨᱮᱜᱮ ᱫᱤᱯᱟᱞᱤ ᱨᱟᱭᱟᱜ ᱦᱚᱲᱢᱚ ᱫᱚᱠᱚ ᱧᱟᱢ ᱠᱮᱫᱟ᱾ ᱟᱡ ᱡᱟᱶᱟᱭᱟᱜ ᱵᱚᱦᱚᱜ ᱫᱚ ᱠᱷᱟᱨᱟᱯ ᱧᱚᱜ ᱜᱮᱭᱟ, ᱛᱚᱞᱟᱥ ᱪᱟᱞᱟᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱯᱤᱯᱤᱲᱤ᱾ ᱠᱟᱹᱦᱱᱤ ᱫᱚᱭ ᱞᱟᱹᱭᱫᱟ ᱞᱟᱞᱪᱟᱸᱫᱽ ᱥᱚᱨᱮᱱ᱾ ᱠᱟᱹᱦᱱᱤ ᱨᱮᱱᱟᱜ ᱧᱩᱛᱩᱢ ᱯᱤᱯᱤᱲᱤ᱾ ᱜᱷᱟᱱᱮ ᱜᱷᱟᱱᱮ ᱥᱚᱵᱟᱱᱟᱜ ᱢᱚᱪᱟ ᱠᱷᱚᱱ ᱯᱤᱯᱤᱲᱤ ᱠᱟᱛᱷᱟᱴᱟᱜ ᱟᱸᱡᱚᱢᱚᱜ ᱠᱟᱱᱟ᱾ ᱥᱚᱵᱟᱱ ᱫᱚ ᱢᱤᱫᱴᱟᱝ ᱴᱩᱣᱟᱹᱨ ᱜᱤᱫᱽᱨᱟᱹ᱾ ᱵᱟᱝ ᱢᱮᱱᱟᱜ ᱠᱚᱛᱟᱭ ᱟᱭᱳ ᱵᱟᱵᱟ, ᱵᱟᱝ ᱢᱮᱱᱟᱜ ᱠᱚᱛᱟᱭ ᱦᱟᱛᱚᱢ ᱠᱩᱢᱟᱹᱝ, ᱵᱟᱝ ᱢᱮᱱᱟᱜ ᱠᱚᱛᱟᱭ ᱫᱟᱹᱭ ᱦᱤᱞᱤᱛ, ᱪᱤᱞᱤ ᱦᱚᱸ ᱵᱟᱝ᱾ ᱥᱚᱵᱟᱱ ᱫᱚ ᱤᱧᱨᱮᱱ ᱵᱚᱭᱦᱟ ᱵᱟᱲᱟᱠ, ᱟᱛᱳ ᱥᱟᱹᱜᱟᱹᱭ ᱛᱮ ᱵᱚᱠᱚᱧ ᱜᱮ᱾ ᱟᱡ ᱵᱟ ᱟᱡ ᱟᱭᱳ ᱟᱪᱠᱟ ᱜᱮ ᱪᱮᱴᱮᱨ ᱧᱩᱨ ᱛᱮᱠᱤᱱ ᱵᱚᱸᱜᱟ ᱛᱟᱞᱟᱭᱮᱱ ᱠᱷᱟᱹᱛᱤᱨ ᱥᱚᱵᱟᱱ ᱪᱮᱛᱟᱱ ᱤᱧᱟᱹᱜ ᱫᱩᱞᱟᱹᱲ ᱫᱚ ᱟᱨᱦᱚᱸ ᱫᱟᱞᱠᱟᱣ ᱨᱟᱠᱟᱵ ᱞᱮᱱᱟ᱾ ᱛᱤᱱᱟᱹᱜ ᱜᱟᱱ ᱥᱮᱨᱢᱟ ᱛᱟᱭᱚᱢ ᱤᱧ ᱫᱚ ᱱᱟᱞᱦᱟ ᱡᱚᱝ ᱤᱧ ᱦᱮᱡ ᱮᱱᱟ ᱵᱟᱡᱟᱨ᱾ ᱠᱤᱸᱫᱤᱨᱤ ᱨᱮ ᱠᱟᱹᱦᱱᱤ ᱯᱤᱯᱤᱲᱤ᱾ ᱠᱟᱹᱦᱱᱤ ᱫᱚᱭ ᱞᱟᱹᱭᱫᱟ ᱞᱟᱞᱪᱟᱸᱫᱽ ᱥᱚᱨᱮᱱ᱾ ᱠᱟᱹᱦᱱᱤ ᱨᱮᱱᱟᱜ ᱧᱩᱛᱩᱢ ᱯᱤᱯᱤᱲᱤ᱾ ᱜᱷᱟᱱᱮ ᱜᱷᱟᱱᱮ ᱥᱚᱵᱟᱱᱟᱜ ᱢᱚᱪᱟ ᱠᱷᱚᱱ ᱯᱤᱯᱤᱲᱤ ᱠᱟᱛᱷᱟᱴᱟᱜ ᱟᱸᱡᱚᱢᱚᱜ ᱠᱟᱱᱟ᱾ ᱥᱚᱵᱟᱱ ᱫᱚ ᱢᱤᱫᱴᱟᱝ ᱴᱩᱣᱟᱹᱨ ᱜᱤᱫᱽᱨᱟᱹ᱾ ᱵᱟᱝ ᱢᱮᱱᱟᱜ ᱠᱚᱛᱟᱭ ᱟᱭᱳ ᱵᱟᱵᱟ, ᱵᱟᱝ ᱢᱮᱱᱟᱜ ᱠᱚᱛᱟᱭ ᱦᱟᱛᱚᱢ ᱠᱩᱢᱟᱹᱝ, ᱵᱟᱝ ᱢᱮᱱᱟᱜ ᱠᱚᱛᱟᱭ ᱫᱟᱹᱭ ᱦᱤᱞᱤᱛ, ᱪᱤᱞᱤ ᱦᱚᱸ ᱵᱟᱝ᱾ ᱥᱚᱵᱟᱱ ᱫᱚ ᱤᱧᱨᱮᱱ ᱵᱚᱭᱦᱟ ᱵᱟᱲᱟᱠ, ᱟᱛᱳ ᱥᱟᱹᱜᱟᱹᱭ ᱛᱮ ᱵᱚᱠᱚᱧ ᱜᱮ᱾ ᱟᱡ ᱵᱟ ᱟᱡ ᱟᱭᱳ ᱟᱪᱠᱟ ᱜᱮ ᱪᱮᱴᱮᱨ ᱧᱩᱨ ᱛᱮᱠᱤᱱ ᱵᱚᱸᱜᱟ ᱛᱟᱞᱟᱭᱮᱱ ᱠᱷᱟᱹᱛᱤᱨ ᱥᱚᱵᱟᱱ ᱪᱮᱛᱟᱱ ᱤᱧᱟᱹᱜ ᱫᱩᱞᱟᱹᱲ ᱫᱚ ᱟᱨᱦᱚᱸ ᱫᱟᱞᱠᱟᱣ ᱨᱟᱠᱟᱵ ᱞᱮᱱᱟ᱾ ᱛᱤᱱᱟᱹᱜ ᱜᱟᱱ ᱥᱮᱨᱢᱟ ᱛᱟᱭᱚᱢ ᱤᱧ ᱫᱚ ᱱᱟᱞᱦᱟ ᱡᱚᱝ ᱤᱧ ᱦᱮᱡ ᱮᱱᱟ ᱵᱟᱡᱟᱨ᱾ ᱠᱤᱸᱫᱤᱨᱤ ᱨᱮ ᱠᱟᱹᱦᱱᱤ ᱯᱤᱯᱤᱲᱤ᱾ ᱠᱟᱹᱦᱱᱤ ᱫᱚᱭ ᱞᱟᱹᱭᱫᱟ ᱞᱟᱞᱪᱟᱸᱫᱽ ᱥᱚᱨᱮᱱ᱾ ᱠᱟᱹᱦᱱᱤ ᱨᱮᱱᱟᱜ ᱧᱩᱛᱩᱢ ᱯᱤᱯᱤᱲᱤ᱾ ᱜᱷᱟᱱᱮ ᱜᱷᱟᱱᱮ ᱥᱚᱵᱟᱱᱟᱜ ᱢᱚᱪᱟ ᱠᱷᱚᱱ ᱯᱤᱯᱤᱲᱤ ᱠᱟᱛᱷᱟᱴᱟᱜ ᱟᱸᱡᱚᱢᱚᱜ ᱠᱟᱱᱟ᱾ ᱥᱚᱵᱟᱱ ᱫᱚ ᱢᱤᱫᱴᱟᱝ ᱴᱩᱣᱟᱹᱨ ᱜᱤᱫᱽᱨᱟᱹ᱾ ᱵᱟᱝ ᱢᱮᱱᱟᱜ ᱠᱚᱛᱟᱭ ᱟᱭᱳ ᱵᱟᱵᱟ, ᱵᱟᱝ ᱢᱮᱱᱟᱜ ᱠᱚᱛᱟᱭ ᱦᱟᱛᱚᱢ ᱠᱩᱢᱟᱹᱝ, ᱵᱟᱝ ᱢᱮᱱᱟᱜ ᱠᱚᱛᱟᱭ ᱫᱟᱹᱭ ᱦᱤᱞᱤᱛ, ᱪᱤᱞᱤ ᱦᱚᱸ ᱵᱟᱝ᱾ ᱥᱚᱵᱟᱱ ᱫᱚ ᱤᱧᱨᱮᱱ ᱵᱚᱭᱦᱟ ᱵᱟᱲᱟᱠ, ᱟᱛᱳ ᱥᱟᱹᱜᱟᱹᱭ ᱛᱮ ᱵᱚᱠᱚᱧ ᱜᱮ᱾ ᱟᱡ ᱵᱟ ᱟᱡ ᱟᱭᱳ ᱟᱪᱠᱟ ᱜᱮ ᱪᱮᱴᱮᱨ ᱧᱩᱨ ᱛᱮᱠᱤᱱ ᱵᱚᱸᱜᱟ ᱛᱟᱞᱟᱭᱮᱱ ᱠᱷᱟᱹᱛᱤᱨ ᱥᱚᱵᱟᱱ ᱪᱮᱛᱟᱱ ᱤᱧᱟᱹᱜ ᱫᱩᱞᱟᱹᱲ ᱫᱚ ᱟᱨᱦᱚᱸ ᱫᱟᱞᱠᱟᱣ ᱨᱟᱠᱟᱵ ᱞᱮᱱᱟ᱾ ᱛᱤᱱᱟᱹᱜ ᱜᱟᱱ ᱥᱮᱨᱢᱟ ᱛᱟᱭᱚᱢ ᱤᱧ ᱫᱚ ᱱᱟᱞᱦᱟ ᱡᱚᱝ ᱤᱧ ᱦᱮᱡ ᱮᱱᱟ ᱵᱟᱡᱟᱨ᱾ ᱮᱭᱟ, ᱩᱱᱤ ᱱᱚᱝᱠᱟ ᱚᱱᱦᱮᱲᱟ ᱨᱮ ᱢᱮᱱᱟᱭᱟ, ᱤᱧ ᱫᱚ ᱮᱠᱟᱞ ᱱᱟᱯᱟᱭ ᱵᱟᱹᱧ ᱵᱩᱡᱽ ᱮᱫᱟ᱾ ᱚᱲᱟᱜ ᱠᱷᱚᱱᱤᱧ ᱩᱰᱩᱠ ᱮᱱᱟ᱾ ᱚᱲᱟᱜ ᱠᱷᱚᱱ ᱩᱰᱩᱠ ᱠᱟᱛᱮᱧ ᱧᱮᱞ ᱠᱚᱣᱟ, ᱢᱚᱬᱮ ᱛᱩᱨᱩᱭ ᱦᱚᱲ ᱦᱚᱨ ᱨᱮᱠᱚ ᱛᱤᱸᱜᱩ ᱟᱠᱟᱱᱟ᱾ ᱛᱤᱸᱜᱩ ᱟᱠᱟᱱ ᱩᱱᱠᱩ ᱦᱚᱲ ᱠᱚ ᱢᱩᱫᱽᱨᱮ ᱢᱤᱫ ᱦᱚᱲᱮ ᱞᱟᱹᱭ ᱠᱮᱫᱟ, "ᱪᱮᱫ ᱞᱮᱠᱟᱢ ᱧᱮᱞ ᱠᱮᱫᱮᱭᱟ ᱵᱟᱹᱵᱩ ᱥᱚᱵᱟᱱ ᱫᱚ? ᱪᱮᱫ ᱦᱚᱸᱛᱚ ᱵᱟᱭ ᱨᱚᱲ ᱟᱹᱫᱤᱧᱟ, ᱮᱠᱷᱮᱱ ᱟᱱᱰᱟᱨ ᱩᱱᱰᱩᱨ ᱮ ᱠᱚᱭᱚᱜ ᱟᱹᱫᱤᱧᱟ᱾" ᱤᱧᱤᱧ ᱛᱮᱞᱟ ᱠᱮᱫᱟ᱾ ᱛᱤᱸᱜᱩ ᱟᱠᱟᱱ ᱦᱚᱲ ᱤᱧᱟᱹᱜ ᱢᱮᱫᱦᱟ ᱥᱮᱫ ᱠᱚ ᱠᱚᱭᱚᱜ ᱟᱠᱟᱫᱟ᱾ ᱤᱧ ᱴᱷᱮᱱ ᱠᱷᱚᱱ ᱟᱨᱦᱚᱸ ᱠᱟᱛᱷᱟ ᱟᱸᱡᱚᱢ ᱨᱮᱱᱟᱜ ᱥᱟᱱᱟ ᱢᱮᱱᱟᱜ ᱛᱟᱠᱚᱣᱟ, ᱮᱱᱛᱮ ᱩᱱᱠᱩᱣᱟᱜ ᱠᱚᱭᱚᱜ ᱨᱮ ᱚᱱᱠᱟ ᱜᱮ ᱢᱚᱱᱮ ᱦᱩᱭᱱᱟ ᱤᱧᱟᱹᱜ᱾ ᱤᱧ ᱟᱨᱦᱚᱸ ᱡᱟᱦᱟᱱᱟᱜ ᱞᱟᱹᱭ ᱞᱟᱦᱟ ᱨᱮᱜᱮ ᱟᱨ ᱢᱤᱫ ᱦᱚᱲᱮ ᱞᱟᱹᱭ ᱠᱮᱫᱟ, "ᱩᱱᱤᱭᱟᱜ ᱢᱚᱪᱟ ᱠᱷᱚᱱ ᱡᱟᱦᱟᱱᱟᱜ ᱨᱚᱲᱮᱢ ᱟᱸᱡᱚᱢ ᱞᱮᱫᱟ?" "ᱦᱳᱭ, ᱟᱸᱡᱚᱢ ᱞᱮᱫᱟᱹᱧ᱾ ᱯᱤᱯᱤᱲᱤ ᱢᱮᱱᱛᱮ ᱚᱠᱚᱭ ᱪᱚᱭ ᱦᱚᱦᱚᱣᱟᱭ ᱠᱟᱱ ᱛᱟᱦᱮᱸᱫ᱾" ᱤᱧᱟᱹᱜ ᱱᱚᱣᱟ ᱠᱟᱛᱷᱟ ᱟᱸᱡᱚᱢ ᱥᱟᱶ ᱥᱟᱶᱛᱮ ᱚᱸᱰᱮ ᱠᱚ ᱦᱮᱡ ᱞᱮᱱ ᱦᱚᱲ ᱥᱟᱱᱟᱢ ᱠᱚᱜᱮ ᱟᱠᱚ ᱟᱠᱚᱣᱟᱜ ᱢᱮᱫᱦᱟ ᱥᱮᱫ ᱠᱚ ᱠᱚᱭᱚᱜ ᱧᱟᱯᱟᱢ ᱮᱱᱟ᱾ ᱤᱧᱟᱹᱜ ᱢᱚᱱᱮ ᱦᱩᱭᱱᱟ, ᱟᱠᱚ ᱦᱚᱸ ᱤᱧ ᱠᱷᱚᱱ ᱞᱟᱦᱟᱛᱮ ᱚᱱᱟ ᱠᱟᱛᱷᱟ ᱫᱚᱠᱚ ᱟᱸᱡᱚᱢ ᱟᱠᱟᱫᱟ ᱥᱚᱵᱟᱱ ᱴᱷᱮᱱ ᱠᱷᱚᱱ᱾ ᱚᱸᱰᱮ ᱠᱷᱚᱱ ᱥᱟᱱᱟᱢ ᱠᱚᱞᱮ ᱥᱟᱦᱟᱭᱮᱱᱟ᱾ ᱠᱩᱞᱦᱤ ᱢᱩᱪᱟᱹᱫ ᱨᱮ ᱢᱤᱫ ᱢᱟᱨᱟᱝ ᱩᱞ ᱫᱟᱨᱮ ᱛᱟᱦᱮᱸ ᱠᱟᱱᱟ᱾ ᱚᱸᱰᱮ ᱥᱟᱱᱟᱢ ᱞᱮ ᱫᱩᱲᱩᱵ ᱮᱱᱟ᱾ ᱤᱧ ᱫᱚ ᱡᱟᱦᱟᱸ ᱛᱤᱥ ᱨᱮ ᱟᱛᱳ ᱚᱲᱟᱜ ᱤᱧ ᱥᱮᱱᱚᱜᱼᱟ, ᱥᱚᱵᱟᱱ ᱤᱫᱤ ᱠᱟᱛᱮ ᱤᱧᱟᱹᱜ ᱵᱟᱲᱟᱭ ᱫᱚ ᱡᱟᱹᱨᱩᱲ ᱠᱟᱱᱟ ᱢᱚᱱᱮ ᱠᱟᱛᱮ ᱠᱟᱛᱷᱟ ᱦᱟᱛᱟᱣ ᱞᱟᱹᱜᱤᱫ ᱠᱟᱛᱷᱟᱧ ᱮᱦᱚᱵ ᱠᱮᱫᱟ᱾ ᱞᱟᱹᱭ ᱠᱤᱫᱟᱹᱧ, "ᱥᱚᱵᱟᱱ ᱤᱫᱤ ᱠᱟᱛᱮ ᱟᱯᱮ ᱡᱟᱦᱟᱱᱟᱜ ᱯᱮ ᱵᱟᱰᱟᱭᱟ?" ᱚᱸᱰᱮ ᱡᱟᱣᱨᱟ ᱞᱮᱱ ᱦᱚᱲ ᱠᱚ ᱢᱩᱫᱽᱨᱮ ᱢᱤᱫ ᱦᱚᱲ ᱫᱚ ᱦᱟᱱᱛᱮ ᱱᱟᱛᱮ ᱠᱚᱭᱚᱜ ᱟᱹᱪᱩᱨ ᱠᱟᱛᱮ ᱨᱚᱲ ᱨᱮᱱᱟᱜ ᱥᱟᱰᱮ ᱱᱟᱥᱮᱱᱟᱜ ᱞᱟᱛᱟᱨ ᱧᱚᱜ ᱠᱟᱛᱮ ᱞᱟᱹᱭ ᱠᱮᱫᱟᱭ, "ᱮ ᱵᱟᱹᱵᱩ, ᱯᱟᱹᱛᱭᱟᱹᱜ ᱟᱨ ᱵᱟᱢ ᱯᱟᱹᱛᱭᱟᱹᱜ, ᱥᱩᱨ ᱫᱤᱱ ᱜᱮ ᱥᱚᱵᱟᱱ ᱫᱚ ᱚᱲᱟᱜ ᱨᱮ ᱵᱟᱭ ᱛᱟᱦᱮᱸ ᱠᱟᱱᱟ᱾ ᱥᱟᱹᱭ ᱯᱩᱲᱥᱤ ᱦᱚᱲ ᱛᱚ, ᱢᱤᱫ ᱦᱚᱲ ᱚᱲᱟᱜ ᱨᱮ ᱩᱰᱩᱠ ᱵᱚᱞᱚᱱ ᱵᱟᱢ ᱧᱮᱞ ᱞᱮᱠᱷᱟᱱ ᱥᱮ ᱚᱲᱟᱜ ᱨᱮ ᱵᱟᱭ ᱛᱟᱦᱮᱸ ᱞᱮᱱᱠᱷᱟᱱ ᱵᱟᱰᱟᱭᱚᱜ ᱜᱮᱭᱟ᱾ ᱚᱱᱠᱟᱜᱮ ᱥᱚᱵᱟᱱ ᱚᱲᱟᱜ ᱨᱮ ᱵᱟᱞᱮ ᱫᱤᱥᱟᱹ ᱵᱟᱲᱟᱭᱮ ᱠᱟᱱ ᱦᱚᱛᱮᱛᱮ ᱢᱤᱫ ᱫᱤᱱ ᱫᱚ ᱟᱡᱟᱜ ᱚᱲᱟᱜ ᱥᱮᱱ ᱠᱟᱛᱮ ᱞᱮ ᱦᱚᱦᱚ ᱵᱟᱲᱟᱣᱟᱭ ᱠᱟᱱᱟ᱾ ᱵᱟᱭ ᱜᱚᱝ ᱞᱮᱫ ᱠᱷᱟᱱ ᱚᱲᱟᱜ ᱞᱮ ᱵᱚᱞᱚᱭᱮᱱᱟ᱾ ᱵᱟᱝ, ᱚᱲᱟᱜ ᱨᱮᱦᱚᱸ ᱵᱟᱹᱱᱩᱜ ᱮᱭᱟ᱾ ᱜᱚᱴᱟ ᱠᱮᱫᱟᱞᱮ ᱡᱟᱹᱱᱤᱡ ᱥᱚᱵᱟᱱ ᱫᱚ ᱚᱠᱟ ᱥᱮᱫ ᱪᱚᱭ ᱵᱤᱞᱴᱟᱹᱣ ᱟᱠᱟᱱᱟ᱾ ᱱᱤᱭᱟᱹ ᱦᱟᱹᱵᱤᱡ ᱩᱱᱤ ᱦᱚᱲᱟᱜ ᱠᱟᱛᱷᱟ ᱟᱸᱡᱚᱢ ᱠᱟᱛᱮ ᱟᱯᱮ ᱠᱤ ᱡᱟᱦᱟᱸ ᱞᱮᱠᱟ ᱯᱮ ᱵᱩᱡᱽ ᱮᱫᱟ, ᱟᱸᱡᱚᱢᱤᱭᱟᱹ? ᱵᱟᱝ ᱛᱚ? ᱦᱳᱭ, ᱤᱧ ᱦᱚᱸ ᱚᱱᱠᱟ ᱜᱮ᱾ ᱢᱤᱫ ᱦᱚᱲ ᱚᱲᱟᱜ ᱠᱷᱚᱱ ᱡᱟᱦᱟᱸ ᱥᱮᱫ ᱮ ᱥᱮᱱ ᱫᱟᱲᱮᱭᱟᱜ ᱜᱮᱭᱟ, ᱦᱚᱲ ᱦᱚᱸᱠᱚ ᱥᱮᱱᱚᱜ ᱜᱮᱭᱟ ᱛᱚ᱾ ᱚᱱᱟ ᱵᱮᱜᱚᱨ ᱥᱚᱵᱟᱱ ᱞᱮᱠᱟᱱ ᱦᱚᱲ, ᱦᱳᱭ, ᱜᱤᱫᱽᱨᱟᱹ ᱫᱚ ᱵᱟᱹᱧ ᱞᱟᱹᱭ ᱮᱫᱟ, ᱥᱚᱵᱟᱱᱟᱜ ᱩᱢᱮᱨ ᱫᱚ ᱱᱤᱛ ᱵᱟᱝ ᱨᱮᱦᱚᱸ 25 ᱥᱮᱨᱢᱟ ᱦᱩᱭᱩᱜ ᱜᱮᱭᱟ᱾ ᱡᱩᱣᱟᱹᱱ ᱠᱚᱲᱟ, ᱥᱮᱱᱚᱜ ᱵᱟᱠᱷᱟᱱ ᱪᱮᱛᱟ, ᱱᱚᱝᱠᱟᱧ ᱢᱚᱱᱮ ᱡᱚᱝ ᱠᱟᱱᱟ᱾ ᱩᱱᱤ ᱦᱚᱲ ᱟᱨᱦᱚᱸ ᱟᱡᱟᱜ ᱠᱟᱛᱷᱟᱭ ᱞᱟᱹᱭ ᱤᱫᱤ ᱠᱮᱫᱟ, "ᱢᱤᱫᱴᱟᱝ ᱠᱟᱛᱷᱟ ᱢᱮᱱᱟᱜ ᱜᱮᱭᱟ ᱵᱟᱹᱵᱩ᱾" ᱤᱧᱤᱧ ᱞᱟᱹᱭ ᱜᱚᱫ ᱠᱮᱫᱟ, "ᱪᱮᱫ ᱠᱟᱛᱷᱟ?" "ᱚᱱᱮ ᱥᱚᱵᱟᱱᱮ ᱟᱫ ᱞᱮᱱ, ᱟᱞᱮ ᱫᱚᱞᱮ ᱢᱚᱱᱮᱭᱟᱱ ᱛᱟᱦᱮᱸᱫ ᱚᱠᱟ ᱥᱮᱫ ᱪᱚ ᱵᱤᱪᱷᱚᱠ ᱡᱟᱞᱟᱭ ᱥᱮᱱ ᱟᱠᱟᱱᱟ, ᱢᱮᱱᱠᱷᱟᱱ ᱵᱟᱢ ᱯᱟᱹᱛᱭᱟᱹᱜᱼᱟ ᱵᱟᱹᱵᱩ, ᱤᱱᱟᱹ ᱦᱤᱞᱳᱜ ᱟᱞᱮ ᱦᱮᱸᱥᱟᱜ ᱯᱩᱠᱷᱨᱤ ᱨᱮᱞᱮ ᱵᱟᱹᱪ ᱮᱫᱟ᱾ ᱦᱮᱸᱥᱟᱜ ᱯᱩᱠᱷᱨᱤᱢ ᱫᱤᱥᱟᱹᱭᱟ ᱛᱚ? ᱦᱟᱱᱮ ᱦᱮᱸᱥᱟᱜ ᱯᱩᱠᱷᱨᱤ, ᱛᱟᱞᱟᱨᱮ ᱢᱩᱨᱟᱹᱭ ᱞᱮᱠᱟ ᱫᱷᱤᱨᱤ ᱢᱮᱱᱟᱜᱼᱟ᱾" ᱤᱧᱤᱧ ᱞᱟᱹᱭ ᱠᱮᱫᱟ, "ᱦᱳᱭ, ᱫᱤᱥᱟᱹᱭ ᱜᱤᱭᱟᱹᱧ᱾ ᱟᱫᱚ ᱪᱤᱠᱟᱹᱭᱮᱱᱟ?" "ᱦᱳᱭ ᱵᱟᱹᱵᱩ, ᱞᱟᱹᱭᱫᱟᱹᱧ," ᱢᱮᱱ ᱠᱟᱛᱮ ᱩᱱᱤ ᱫᱚ ᱟᱨᱦᱚᱸ ᱨᱚᱲᱮ ᱮᱦᱚᱵ ᱠᱮᱫᱟ᱾ "ᱚᱱᱟ ᱦᱮᱸᱥᱟᱜ ᱯᱩᱠᱷᱨᱤ ᱵᱟᱹᱪ ᱦᱤᱞᱳᱜ ᱛᱤᱱᱟᱹᱜ ᱜᱟᱱ ᱦᱚᱲ ᱵᱚᱱ ᱦᱩᱭᱩᱜᱼᱟ? ᱯᱩᱱ ᱢᱚᱬᱮ ᱜᱟᱱᱰᱟ, ᱦᱮᱸ ᱵᱟᱝ?" "ᱦᱳᱭ, ᱦᱳᱭ, ᱚᱱᱠᱟ ᱜᱮ᱾ ᱡᱷᱚᱛᱚᱢ ᱜᱮ ᱧᱮᱞ ᱩᱯᱨᱩᱢ ᱦᱚᱲ᱾ ᱮᱱᱮ ᱫᱟᱜ ᱟᱸᱡᱮᱫ ᱦᱤᱡᱩᱜ ᱠᱟᱱᱟ᱾ ᱜᱤᱫᱽᱨᱟᱹ ᱠᱚ ᱫᱟᱜ ᱨᱮ ᱞᱮᱣᱰᱟ ᱠᱚ ᱮᱦᱚᱵ ᱟᱠᱟᱫᱟ᱾ ᱟᱞᱮ ᱵᱚᱭᱮᱥ ᱠᱚᱫᱚ ᱪᱩᱴᱤ ᱧᱩ ᱠᱟᱛᱮ ᱯᱩᱠᱷᱨᱤ ᱥᱮᱫ ᱞᱮ ᱟᱬᱜᱚᱱᱟ᱾ ᱚᱱᱠᱟᱱ ᱚᱠᱛᱮ ᱟᱪᱠᱟ ᱜᱮᱞᱮ ᱧᱮᱞᱟ, ᱦᱮᱸᱥᱟᱜ ᱯᱩᱠᱷᱨᱤ ᱨᱮᱱᱟᱜ ᱚᱱᱟ ᱛᱟᱞᱟ ᱫᱷᱤᱨᱤ ᱨᱮ ᱜᱟᱱᱰᱟ ᱜᱟᱲᱩᱨ ᱩᱱ ᱢᱟᱨᱟᱝᱤᱡ ᱢᱤᱫᱴᱟᱝ ᱯᱤᱯᱤᱲ ᱡᱟᱝ ᱩᱰᱟᱹᱣ ᱠᱟᱛᱮ ᱟᱵ ᱮᱱᱟ᱾ ᱢᱤᱫ ᱜᱷᱟᱹᱲᱤ ᱛᱟᱭᱚᱢ ᱞᱮ ᱧᱮᱞᱟ, ᱫᱚᱛᱚ, ᱯᱟᱞᱤᱥ ᱡᱩᱛᱟᱹ, ᱵᱷᱟᱜᱮ ᱯᱮᱱᱴ ᱦᱚᱨᱚᱜ ᱠᱟᱛᱮ ᱟᱹᱰᱤ ᱪᱷᱤᱢᱪᱷᱟᱢ ᱥᱟᱺᱦᱤᱡ ᱢᱤᱫ ᱦᱚᱲᱮ ᱛᱤᱸᱜᱩ ᱟᱠᱟᱱᱟ ᱚᱱᱟ ᱫᱷᱤᱨᱤ ᱪᱮᱛᱟᱱ ᱨᱮ᱾ ᱟᱡᱟᱜ ᱦᱚᱲᱢᱚ ᱛᱤ ᱡᱟᱸᱜᱟ ᱛᱚ ᱥᱟᱺᱜᱤᱧ ᱨᱮᱱᱟᱜ ᱠᱟᱛᱷᱟ, ᱚᱠᱟ ᱨᱮᱦᱚᱸ ᱠᱟᱹᱡ ᱛᱟᱞᱟᱝ ᱦᱚᱸ ᱵᱟᱝ ᱮ ᱚᱫᱟ ᱟᱠᱟᱱᱟ, ᱵᱟᱝ ᱮ ᱞᱚᱥᱚᱫ ᱟᱠᱟᱱᱟ᱾ ᱛᱤᱸᱜᱩ ᱟᱠᱟᱱᱟᱭ ᱵᱟᱹᱵᱩ ᱱᱩᱭ ᱥᱚᱵᱟᱱ᱾ ᱜᱟᱱᱰᱟ ᱜᱟᱲᱩᱨ ᱞᱮᱠᱟᱱᱤᱡ ᱯᱤᱯᱤᱲ ᱡᱟᱝ ᱨᱤᱯᱤ ᱨᱤᱯᱤ ᱩᱰᱟᱹᱜ ᱠᱟᱱᱟ ᱥᱚᱵᱟᱱᱟᱜ ᱥᱩᱨ ᱠᱚᱨᱮ᱾ ᱥᱚᱵᱟᱱ ᱫᱚ ᱩᱱᱤ ᱟᱹᱰᱤ ᱥᱚᱦᱟᱜᱽ ᱛᱮ ᱦᱚᱦᱚᱣᱟᱭ ᱠᱟᱱᱟᱭ, "ᱯᱤᱯᱤᱲᱤ, ᱯᱤᱯᱤᱲᱤ!" ᱟᱨ ᱦᱟᱹᱠᱩ ᱥᱟᱵ ᱡᱷᱚᱛᱚ ᱠᱤᱠᱤᱭᱟᱹ ᱠᱟᱛᱮ ᱞᱮ ᱫᱟᱹᱲ ᱠᱮᱫᱟ᱾ ᱢᱟ ᱟᱫᱚ ᱪᱮᱫ ᱮᱢ ᱞᱟᱹᱭᱟ? ᱥᱟᱹᱨᱤᱜᱮ ᱪᱮᱫ ᱤᱧ ᱞᱟᱹᱭᱟ ᱟᱸᱡᱚᱢ ᱠᱟᱛᱮ? ᱮᱠᱷᱮᱱ ᱡᱮᱞᱮᱧᱚᱜ ᱥᱟᱦᱮᱫ ᱟᱲᱟᱜ ᱠᱟᱛᱮᱧ ᱞᱟᱹᱭ ᱠᱮᱫᱟ, "ᱦᱩᱸ᱾" ᱥᱟᱱᱟᱢ ᱜᱮᱞᱮ ᱵᱷᱤᱲ ᱵᱷᱟᱸᱜᱟᱣ ᱮᱱᱟ ᱚᱸᱰᱮ ᱠᱷᱚᱱ, ᱢᱮᱱᱠᱷᱟᱱ ᱤᱧᱟᱹᱜ ᱢᱚᱱᱮ ᱠᱷᱚᱱ ᱥᱚᱵᱟᱱᱟᱜ ᱠᱟᱛᱷᱟ ᱫᱚ ᱵᱟᱝ ᱚᱪᱚᱜ ᱞᱮᱱᱟ᱾ ᱪᱮᱫᱟᱜ ᱪᱚ ᱤᱧᱟᱹᱜ ᱢᱚᱱᱮ ᱦᱩᱭᱩᱜ ᱠᱟᱱᱟ ᱱᱚᱣᱟ ᱠᱚ ᱥᱟᱱᱟᱢ ᱜᱷᱚᱴᱚᱱᱟ ᱥᱟᱶᱜᱮ ᱩᱱᱤ ᱯᱤᱯᱤᱲ ᱡᱟᱝ ᱢᱮᱱᱟᱭᱟ᱾ ᱛᱚᱵᱮ ᱤᱱᱟᱹ ᱦᱤᱞᱳᱜ ᱛᱚ ᱩᱱᱤ ᱯᱤᱯᱤᱲ ᱡᱟᱝ ᱫᱚ ᱵᱟᱦᱟ ᱠᱚᱨᱮ ᱟᱵᱚᱜ ᱞᱮᱠᱟᱱ ᱯᱤᱯᱤᱲ ᱡᱟᱝ ᱜᱮ ᱢᱚᱱᱮ ᱦᱩᱭᱮᱱ ᱛᱤᱧᱟ᱾ ᱵᱟᱝ, ᱱᱚᱣᱟ ᱦᱚᱸ ᱡᱚᱛᱷᱟᱛ ᱫᱚ ᱵᱟᱝ᱾ ᱯᱳᱭᱞᱳ ᱛᱮ ᱠᱩᱲᱤ ᱜᱤᱫᱟᱹᱨ ᱞᱮᱠᱟᱧ ᱧᱮᱞ ᱞᱮᱫᱮᱭᱟ, ᱚᱱᱟ ᱛᱟᱭᱚᱢ ᱯᱤᱯᱤᱲ ᱡᱟᱝ, ᱚᱱᱟ ᱛᱟᱭᱚᱢ ᱱᱩᱠᱩ ᱟᱹᱛᱩ ᱦᱚᱲᱟᱜ ᱠᱟᱛᱷᱟ ᱞᱮᱠᱟᱛᱮ ᱜᱟᱱᱰᱟ ᱜᱟᱹᱲᱩ ᱞᱮᱠᱟᱱ ᱯᱤᱯᱤᱲ ᱡᱟᱝ᱾ ᱠᱳᱞᱠᱟᱛᱟ ᱨᱩᱣᱟᱹᱲ ᱨᱮᱱᱟᱜ ᱠᱟᱛᱷᱟ ᱛᱟᱦᱮᱸ ᱠᱟᱱᱟ ᱤᱧᱟᱹᱜ ᱩᱥᱟᱹᱨᱟ ᱜᱮ᱾ ᱵᱟᱹᱧ ᱨᱩᱣᱟᱹᱲ ᱞᱮᱱᱟ᱾ ᱛᱩᱯᱩ ᱯᱷᱟᱨᱪᱟ ᱠᱟᱛᱮ ᱵᱷᱤᱛᱟᱹᱨ ᱚᱲᱟᱜ ᱨᱮ ᱵᱚᱸᱜᱟ ᱵᱩᱨᱩ ᱠᱚᱧ ᱜᱚᱰ ᱟᱫ ᱠᱚᱣᱟ᱾ ᱵᱚᱸᱜᱟ ᱵᱩᱨᱩ ᱜᱚᱰ ᱟᱠᱚ ᱠᱷᱟᱱ ᱠᱟᱹᱡ ᱫᱟᱲᱮ ᱵᱩᱡᱷᱟᱹᱜᱼᱟ, ᱮᱱᱛᱮ ᱤᱧ ᱫᱩᱧ ᱵᱩᱡᱷᱟᱹᱣᱟ᱾ ᱚᱲᱟᱜ ᱨᱮᱠᱚ ᱤᱥᱤᱱ ᱞᱮᱫ ᱡᱤᱞ ᱫᱟᱠᱟᱧ ᱡᱚᱢ ᱠᱮᱫ ᱛᱮ ᱴᱤᱯᱷᱤᱱ ᱵᱟᱠᱥᱚ ᱨᱮ ᱫᱟᱠᱟ ᱩᱛᱩ ᱞᱩ ᱠᱟᱛᱮ ᱛᱮᱦᱮᱧ ᱜᱮ ᱢᱟᱨᱥᱟᱞ ᱛᱟᱦᱮᱱ ᱨᱮᱜᱮ ᱥᱚᱵᱟᱱᱟᱜ ᱚᱲᱟᱜ ᱤᱧ ᱥᱮᱱᱚᱜᱼᱟ᱾ ᱡᱚᱢ ᱴᱮᱱᱠᱷᱟᱣ ᱦᱚᱪᱚᱭ ᱛᱤᱧ ᱚᱱᱟ ᱵᱮᱯᱟᱨ ᱠᱚᱧ ᱠᱩᱞᱤᱭᱮᱭᱟ᱾ ᱨᱮᱱᱴᱟ ᱫᱟᱫᱟ, ᱮ ᱨᱮᱱᱴᱟ ᱫᱟᱫᱟ, ᱦᱟᱱᱮ ᱠᱚᱭᱚᱜ ᱢᱮ᱾ ᱥᱚᱵᱟᱱᱟᱜ ᱦᱚᱦᱚ ᱛᱤᱧ ᱪᱚᱦᱟᱱ ᱜᱚᱫ ᱮᱱᱟ᱾ ᱚ, ᱦᱟᱯᱮ ᱱᱟ, ᱟᱯᱮ ᱫᱚ ᱵᱟᱹᱧ ᱞᱟᱹᱭ ᱟᱠᱟᱫ ᱯᱮᱭᱟ, ᱤᱧ ᱫᱚ ᱥᱚᱵᱟᱱ ᱨᱮᱱᱴᱟ ᱫᱟᱫᱟ ᱢᱮᱱᱛᱮ ᱜᱮᱭ ᱦᱚᱦᱚᱣᱟᱹᱧᱟ᱾ ᱥᱚᱵᱟᱱᱟᱜ ᱦᱚᱦᱚ ᱛᱤᱧ ᱪᱚᱦᱟᱱ ᱟᱠᱟᱱᱟ ᱮᱱᱮᱜᱮ᱾ ᱢᱮᱫ ᱤᱛᱠᱤᱫ ᱠᱟᱛᱮ ᱠᱚᱭᱚᱜ ᱯᱷᱟᱨᱪᱟ ᱠᱟᱛᱮ ᱧᱮᱞᱟ, ᱛᱩᱲᱤ ᱨᱮᱱᱟᱜ ᱵᱟᱲᱜᱮ, ᱵᱟᱲᱜᱮ ᱫᱚ ᱞᱟᱹᱭ ᱵᱟᱝ ᱜᱟᱱᱚᱜᱼᱟ, ᱟᱹᱰᱤ ᱢᱟᱨᱟᱝ ᱛᱮ ᱜᱚᱴᱟ ᱜᱮ ᱛᱩᱲᱤ ᱵᱟᱲᱜᱮ, ᱛᱩᱲᱤ ᱟᱨ ᱛᱩᱲᱤ, ᱦᱟᱹᱨᱭᱟᱹᱲ ᱟᱨ ᱥᱟᱥᱟᱝ ᱵᱟᱦᱟ ᱛᱮ ᱯᱮᱨᱮᱡ᱾ ᱛᱤᱱ ᱡᱷᱟᱹᱞ ᱮᱢ ᱠᱚᱭᱚᱜᱟ ᱩᱱ ᱡᱷᱟᱹᱞ ᱜᱮ ᱮᱠᱷᱮᱱ ᱱᱚᱝᱠᱟ᱾ ᱥᱚᱵᱟᱱᱤᱧ ᱢᱮᱛᱟᱭ ᱠᱟᱱᱟ, ᱦᱮᱸᱭᱟ ᱥᱚᱵᱟᱱ, ᱦᱮᱸᱭᱟ, ᱚᱠᱚᱭ ᱛᱤᱥ ᱠᱚᱨᱮ ᱱᱚᱝᱠᱟ ᱛᱩᱲᱤ ᱫᱚᱠᱚ ᱟᱵᱟᱫ ᱠᱮᱫᱟ? ᱥᱚᱵᱟᱱ ᱞᱟᱸᱫᱟ ᱠᱟᱛᱮ ᱞᱟᱹᱭ ᱠᱮᱫᱟ, ᱵᱟᱝ ᱨᱮᱱᱴᱟ ᱫᱟᱫᱟ, ᱛᱩᱲᱤ ᱵᱟᱲᱜᱮ ᱫᱚ ᱵᱟᱝ, ᱩᱱᱠᱩ ᱫᱚ ᱤᱯᱤᱞ ᱠᱟᱱᱟ ᱠᱚ, ᱟᱹᱰᱤ ᱥᱟᱸᱜᱮ ᱤᱯᱤᱞ, ᱵᱩᱨᱩᱫ ᱵᱩᱨᱩᱫ ᱤᱯᱤᱞ᱾ ᱚᱸᱰᱮ ᱜᱮᱛᱚ ᱞᱟᱝ ᱥᱮᱱᱚᱜ ᱠᱟᱱᱟ, ᱟᱞᱟᱝ ᱞᱟᱝ ᱩᱰᱟᱹᱜ ᱠᱟᱱᱟ, ᱵᱩᱡᱽ ᱫᱟᱲᱮᱭᱟᱜ ᱠᱟᱱᱟᱢ? ᱥᱚᱵᱟᱱᱟᱜ ᱠᱟᱛᱷᱟ ᱟᱸᱡᱚᱢ ᱠᱟᱛᱮᱧ ᱪᱚᱢᱠᱟᱣ ᱜᱚᱫ ᱮᱱᱟ᱾ ᱪᱚᱢᱠᱟᱣ ᱠᱷᱚᱱᱟᱜ ᱦᱚᱸ ᱟᱨᱚ ᱡᱩᱫᱤ ᱡᱟᱦᱟᱱᱟᱜ ᱢᱮᱱᱟᱜ ᱠᱷᱟᱱ, ᱚᱱᱠᱟ ᱪᱩᱢᱩᱞ ᱪᱩᱢᱩᱞᱤᱧ ᱵᱩᱡᱽ ᱠᱮᱫᱟ᱾ ᱦᱟᱱᱛᱮ ᱱᱟᱛᱮᱧ ᱠᱚᱭᱚᱜ ᱠᱮᱫᱟ, ᱥᱟᱹᱨᱤ ᱜᱮᱛᱚ ᱪᱮᱫ ᱦᱚᱸ ᱵᱟᱹᱱᱩᱜᱼᱟ᱾ ᱦᱚᱭᱟᱝ ᱜᱮ ᱜᱚᱴᱟ᱾ ᱤᱧᱟᱹᱜ ᱚᱪᱤᱱᱦᱟᱹᱯ ᱥᱟᱱᱟᱢᱟᱜ ᱵᱟᱹᱱᱩᱜᱼᱟ, ᱚᱲᱟᱜ ᱫᱩᱣᱟᱹᱨ, ᱫᱟᱨᱮ ᱱᱟᱹᱲᱤ, ᱵᱤᱨ ᱵᱩᱨᱩ, ᱵᱟᱸᱫᱷ ᱯᱩᱠᱷᱨᱤ, ᱵᱟᱠᱷᱟᱱ ᱚᱱᱟ ᱠᱚ ᱵᱟᱹᱱᱩᱜᱼᱟ᱾ ᱮᱱᱦᱚᱸ ᱵᱟᱥ ᱜᱟᱹᱰᱤ, ᱨᱮᱞ ᱜᱟᱹᱰᱤ, ᱯᱟᱠᱟ ᱫᱟᱞᱟᱱ, ᱪᱮᱫ ᱦᱚᱸᱛᱚ ᱵᱟᱹᱧ ᱧᱮᱞ ᱧᱟᱢ ᱮᱫᱟ᱾ ᱪᱮᱫ ᱦᱚᱸ ᱵᱟᱝ ᱥᱟᱰᱮᱜ ᱠᱟᱱᱟ, ᱮᱠᱷᱮᱱ ᱥᱟᱺᱜᱤᱧ ᱨᱮ ᱚᱱᱮ ᱛᱩᱲᱤ ᱵᱟᱲᱜᱮ ᱞᱮᱠᱟ ᱟᱹᱰᱤ ᱪᱮᱦᱨᱟ ᱥᱟᱥᱟᱝ ᱟᱨ ᱦᱟᱹᱨᱭᱟᱹᱲ ᱨᱮᱱᱟᱜ ᱡᱷᱟᱞᱟᱠ᱾ ᱥᱚᱵᱟᱱᱤᱧ ᱠᱩᱞᱤ ᱠᱮᱫᱮᱭᱟ, "ᱚᱠᱟ ᱛᱮᱞᱟᱝ ᱪᱟᱞᱟᱜ ᱠᱟᱱᱟ ᱵᱚᱠᱚᱧ?" ᱥᱚᱵᱟᱱᱮ ᱞᱟᱹᱭ ᱠᱮᱫᱟ, "ᱯᱤᱯᱤᱲᱤ ᱛᱟᱠᱚᱣᱟᱜ ᱫᱷᱟᱹᱨᱛᱤ᱾ ᱚᱱᱮ ᱛᱚ ᱟᱢᱟᱜ ᱠᱟᱛᱷᱟ ᱞᱮᱠᱟᱛᱮ ᱛᱩᱲᱤ ᱵᱟᱲᱜᱮ ᱞᱮᱠᱟ ᱥᱟᱺᱜᱤᱧ ᱨᱮ, ᱚᱱᱟᱜᱮ ᱯᱤᱯᱤᱲᱤ ᱛᱟᱠᱚᱣᱟᱜ ᱫᱷᱟᱹᱨᱛᱤ᱾ ᱟᱹᱰᱤ ᱱᱟᱯᱟᱭᱮᱢ ᱵᱩᱡᱷᱟᱹᱣᱟ ᱱᱟᱦᱟᱜ, ᱪᱚᱞᱚ ᱥᱮ᱾" ᱟᱨ ᱛᱤᱱ ᱜᱷᱟᱹᱲᱤ ᱞᱤᱧ ᱩᱰᱟᱹᱣ ᱞᱮᱱᱟ ᱤᱧᱟᱹᱜ ᱫᱤᱥᱟᱹ ᱵᱟᱹᱱᱩᱜᱼᱟ᱾ ᱡᱟᱦᱟᱸ ᱨᱮᱞᱤᱧ ᱟᱬᱜᱚᱭᱮᱱᱟ, ᱚᱸᱰᱮ ᱫᱚ ᱥᱟᱹᱨᱤᱜᱮ ᱪᱮᱫ ᱤᱧ ᱢᱮᱛᱟ ᱯᱮᱭᱟ, ᱯᱤᱯᱤᱲ ᱡᱟᱝ ᱛᱮ ᱯᱮᱨᱮᱡ᱾ ᱯᱤᱯᱤᱲ ᱡᱟᱝ ᱞᱟᱹᱭ ᱫᱟᱹᱧ, ᱢᱮᱱᱠᱷᱟᱱ ᱯᱤᱯᱤᱲ ᱡᱟᱝ ᱞᱟᱹᱭ ᱜᱟᱱᱚᱜᱼᱟ ᱥᱮ ᱵᱟᱝ, ᱚᱠᱚᱭ ᱵᱟᱰᱟᱭ᱾ ᱢᱤᱫᱴᱟᱝ ᱯᱤᱯᱤᱲ ᱡᱟᱝ ᱦᱮᱡ ᱠᱟᱛᱮ ᱨᱤᱯᱤ ᱨᱤᱯᱤ ᱩᱰᱟᱹᱣ ᱵᱟᱲᱟᱭᱮᱱᱟ ᱥᱚᱵᱟᱱ ᱥᱩᱨ ᱨᱮ᱾ ᱤᱧᱤᱧ ᱪᱚᱢᱠᱟᱣ ᱩᱛᱟᱹᱨ ᱮᱱᱟ᱾ ᱧᱮᱞ ᱠᱤᱫᱟᱹᱧ ᱩᱱᱤ ᱯᱤᱯᱤᱲ ᱡᱟᱝ ᱫᱚ ᱟᱪᱠᱟ ᱜᱮ ᱢᱤᱫᱴᱟᱝ ᱟᱹᱰᱤ ᱪᱚᱨᱚᱠᱟᱱ ᱠᱩᱲᱤᱭᱟᱜ ᱨᱩᱯ ᱨᱮ ᱟᱹᱨᱩᱭᱮᱱᱟ᱾ ᱯᱷᱩᱴᱟᱹᱣ ᱵᱟᱦᱟ ᱞᱮᱠᱟ ᱞᱟᱸᱫᱟ ᱠᱟᱛᱮ ᱥᱚᱵᱟᱱ ᱠᱚ ᱢᱮᱛᱟᱫᱮᱭᱟ, "ᱱᱩᱭ ᱜᱮ ᱟᱢ ᱫᱟᱫᱟ?" ᱥᱚᱵᱟᱱᱮ ᱞᱟᱹᱭ ᱠᱮᱫᱟ, "ᱦᱳᱭ᱾" ᱤᱧ ᱫᱚ ᱦᱟᱱᱛᱮ ᱱᱟᱛᱮ ᱪᱟᱦᱟᱵ ᱪᱟᱹᱴᱩᱨᱤᱧ ᱠᱚᱭᱚᱜ ᱵᱟᱲᱟᱭᱮᱫᱟ᱾ ᱜᱚᱴᱟ ᱜᱮ ᱱᱟᱱᱟ ᱦᱩᱱᱟᱹᱨ ᱯᱤᱯᱤᱲ ᱡᱟᱝ, ᱜᱚᱴᱟ ᱜᱮ ᱵᱟᱦᱟ ᱵᱟᱜᱟᱱ, ᱨᱟᱦᱞᱟ ᱠᱚ ᱛᱚᱸᱵᱟ ᱟᱠᱟᱱᱟ᱾ ᱚᱠᱟ ᱨᱮᱫᱚ ᱫᱚᱢᱪᱚᱜ ᱟᱠᱟᱱᱟ ᱵᱩᱨᱩ ᱞᱮᱠᱟ, ᱚᱠᱟ ᱚᱠᱟ ᱨᱟᱦᱞᱟ ᱠᱚᱫᱚ ᱟᱨᱦᱚᱸ ᱞᱟᱸᱜᱟ ᱞᱟᱸᱜᱟ ᱢᱟᱰᱨᱟᱣ ᱵᱟᱲᱟᱭ ᱠᱟᱱᱟ᱾ ᱡᱷᱤᱞᱟᱹᱝᱚᱜ ᱠᱟᱱᱟ ᱡᱷᱟᱨᱱᱟ᱾ ᱟᱹᱰᱤ ᱦᱟᱦᱟᱲᱟ ᱜᱮ, ᱟᱹᱰᱤ ᱪᱮᱦᱨᱟ᱾ ᱠᱚᱭᱚᱜ ᱠᱟᱛᱮ ᱛᱟᱦᱮᱱ ᱜᱮ ᱥᱟᱱᱟ ᱢᱮᱭᱟ᱾ ᱥᱚᱵᱟᱱ ᱫᱚ ᱤᱧ ᱠᱷᱚᱱ ᱩᱢᱮᱨ ᱛᱮ ᱦᱩᱰᱤᱧ ᱨᱮᱦᱚᱸ ᱱᱤᱛ ᱟᱨ ᱱᱚᱰᱮ ᱫᱚ ᱤᱧ ᱜᱤᱧ ᱦᱩᱰᱤᱧ ᱟᱠᱟᱱᱟ᱾ ᱥᱟᱨᱟ ᱜᱷᱟᱹᱲᱤ ᱦᱟᱱᱟ ᱱᱟᱣᱟᱧ ᱠᱩᱞᱤᱭᱮ ᱠᱟᱱᱟ᱾ ᱡᱮᱞᱮᱠᱟᱧ ᱠᱩᱞᱤᱭᱮ ᱠᱟᱱᱟ, "ᱦᱮᱸᱭᱟ ᱥᱚᱵᱟᱱ ᱵᱚᱠᱚᱧ, ᱱᱚᱣᱟ ᱫᱚ ᱛᱟᱦᱞᱮ ᱟᱵᱚ ᱫᱷᱟᱹᱨᱛᱤ ᱫᱚ ᱵᱟᱝ ᱠᱟᱱᱟ? ᱱᱚᱰᱮ ᱫᱚ ᱟᱞᱟᱝ ᱢᱮᱱᱮᱠ ᱟᱵᱚ ᱞᱮᱠᱟᱱ ᱢᱟᱹᱱᱢᱤ ᱫᱚ ᱵᱟᱹᱱᱩᱜ ᱠᱚᱣᱟ?" ᱟᱨᱦᱚᱸ ᱠᱩᱠᱞᱤ ᱥᱟᱱᱟ ᱞᱤᱫᱤᱧ ᱜᱮᱭᱟ, ᱩᱱᱤ ᱠᱩᱲᱤ ᱡᱟᱦᱟᱸᱭ ᱫᱚ ᱯᱤᱯᱤᱲᱤ ᱢᱮᱱᱛᱮ ᱵᱚ ᱵᱟᱲᱟᱭ ᱟᱠᱟᱫᱮᱭᱟ, ᱩᱱᱤ ᱫᱚ ᱚᱠᱚᱭ? ᱪᱤᱠᱟᱹᱛᱮ ᱧᱟᱯᱟᱢ ᱮᱱᱟ? ᱱᱚᱣᱟ ᱠᱚᱫᱚ ᱵᱟᱹᱧ ᱠᱩᱞᱤ ᱫᱟᱲᱮᱭᱟᱭ ᱠᱟᱱᱟ᱾ ᱢᱚᱱᱮ ᱢᱚᱱᱮ ᱛᱤᱧ ᱢᱚᱱᱮ ᱡᱚᱝ ᱠᱟᱱᱟ, ᱚᱠᱛᱚ ᱢᱮᱱᱟᱜ ᱜᱮᱭᱟ ᱛᱚ᱾ ᱥᱚᱵᱟᱱᱮ ᱞᱟᱹᱭ ᱠᱮᱫᱟ, "ᱱᱚᱣᱟ ᱫᱚ ᱵᱟᱝᱢᱟ ᱯᱤᱯᱤᱲᱤ ᱠᱚᱣᱟᱜ ᱫᱤᱥᱚᱢ᱾ ᱟᱵᱚᱱᱟᱜ ᱫᱷᱩᱲᱤ ᱫᱷᱟᱹᱨᱛᱤ ᱠᱷᱚᱱ ᱫᱚ ᱟᱹᱰᱤ ᱟᱹᱰᱤ ᱥᱟᱺᱜᱤᱧ᱾ ᱱᱚᱰᱮ ᱫᱚ ᱢᱟᱹᱱᱢᱤ ᱵᱟᱹᱱᱩᱜ ᱠᱚᱣᱟ᱾ ᱟᱹᱰᱤ ᱥᱟᱥᱟᱭ ᱥᱮᱨᱢᱟ ᱢᱟᱹᱱᱢᱤ ᱠᱚ ᱛᱟᱦᱮᱸ ᱠᱟᱱᱟ, ᱢᱮᱱᱠᱷᱟᱱ ᱱᱚᱰᱮᱱᱤᱡ ᱵᱮᱲᱟ ᱫᱚ ᱵᱟᱝᱢᱟ ᱦᱟᱲᱟᱢ ᱠᱟᱛᱮ ᱜᱩᱡᱩᱜ ᱞᱟᱹᱜᱤᱫᱚᱜ ᱠᱟᱱᱟ᱾ ᱟᱨ 5 ᱥᱮᱨᱢᱟ ᱛᱟᱭᱚᱢ ᱪᱮᱛᱟ ᱵᱮᱲᱟ ᱫᱚ ᱱᱚᱰᱮ ᱵᱟᱭ ᱛᱟᱦᱮᱱᱟ, ᱞᱚ ᱪᱟᱵᱟ ᱠᱟᱛᱮ ᱛᱚᱨᱚᱡᱚᱜᱼᱟ᱾ ᱵᱮᱲᱟᱣᱟᱜ ᱢᱟᱨᱥᱟᱞ ᱪᱮᱛᱟ ᱫᱤᱱ ᱫᱤᱱ ᱛᱮ ᱰᱚᱸᱰᱨᱚᱜ ᱦᱤᱡᱩᱜ ᱠᱟᱱᱟ᱾" ᱥᱚᱵᱟᱱᱟᱜ ᱠᱟᱛᱷᱟ ᱨᱮ ᱤᱧᱟᱹᱜ ᱟᱹᱰᱤ ᱵᱟᱝ ᱵᱟᱰᱟᱭᱟᱱ ᱠᱟᱛᱷᱟ ᱠᱚᱭ ᱞᱟᱹᱭᱮᱫ ᱨᱮᱦᱚᱸ, ᱤᱧᱟᱹᱜ ᱥᱚᱡᱷᱮ ᱢᱚᱡᱷᱮ ᱠᱩᱠᱞᱤ ᱛᱮᱞᱟ ᱫᱚ ᱵᱟᱭ ᱮᱢ ᱞᱮᱫ ᱛᱮ ᱫᱚᱦᱲᱟ ᱛᱤᱧ ᱠᱩᱞᱤ ᱩᱛᱟᱹᱨ ᱠᱮᱫᱮᱭᱟ, "ᱮᱭᱟ ᱥᱚᱵᱟᱱ ᱵᱚᱠᱚᱧ, ᱥᱟᱹᱨᱤ ᱥᱟᱹᱨᱤ ᱞᱟᱹᱭ ᱢᱮᱥᱮ, ᱱᱚᱰᱮ ᱫᱚ ᱢᱟᱹᱱᱢᱤ ᱵᱟᱹᱱᱩᱜ ᱠᱚᱣᱟ ᱜᱮᱭᱟ?" ᱥᱚᱵᱟᱱ ᱟᱹᱰᱤ ᱠᱤᱪᱷᱩᱭ ᱵᱟᱰᱟᱭᱟ ᱤᱧ ᱠᱷᱚᱱᱟᱜ᱾ ᱱᱚᱝᱠᱟ ᱠᱟᱛᱮ ᱵᱷᱟᱵᱽ ᱮ ᱩᱫᱩᱜ ᱛᱩᱞᱩᱡ ᱮ ᱞᱟᱸᱫᱟ ᱠᱟᱛᱮ ᱞᱟᱹᱭ ᱠᱮᱫᱟ, "ᱨᱮᱱᱴᱟ ᱫᱟᱫᱟ, ᱩᱱᱠᱩ ᱯᱤᱯᱤᱲ ᱡᱟᱝᱮᱢ ᱧᱮᱞᱮᱫ ᱠᱚᱫᱚ, ᱩᱱᱠᱩ ᱜᱮ ᱱᱚᱰᱮᱱ ᱢᱟᱹᱱᱢᱤ ᱫᱚ᱾" ᱤᱧ ᱫᱚ ᱠᱟᱹᱦᱱᱤ ᱟᱸᱡᱚᱢ ᱜᱤᱫᱽᱨᱟᱹ ᱞᱮᱠᱟ ᱥᱚᱵᱟᱱᱟᱜ ᱢᱚᱪᱟ ᱥᱮᱫ ᱦᱟᱦᱟᱲᱟ ᱠᱟᱛᱮᱧ ᱠᱚᱭᱚᱜ ᱟᱠᱟᱫᱟ᱾ ᱥᱚᱵᱟᱱᱮ ᱞᱟᱹᱭ ᱤᱫᱤᱭᱮᱫᱟ, "ᱱᱚᱰᱮ ᱫᱚ ᱡᱚᱢ ᱵᱟᱧᱪᱟᱜ ᱞᱟᱹᱜᱤᱫ ᱵᱟᱹᱫᱽ ᱵᱟᱹᱭᱦᱟᱹᱲ ᱵᱟᱹᱱᱩᱜᱼᱟ, ᱵᱟᱹᱫᱽ ᱵᱟᱹᱭᱦᱟᱹᱲ ᱢᱮᱱᱟᱜ ᱨᱮᱦᱚᱸ ᱟᱨᱡᱟᱣ ᱵᱟᱹᱱᱩᱜᱼᱟ᱾ ᱱᱚᱰᱮ ᱫᱚ ᱫᱟᱜ ᱵᱟᱹᱱᱩᱜᱼᱟ ᱨᱮᱱᱴᱟ ᱫᱟᱫᱟ, ᱱᱚᱰᱮ ᱫᱚ ᱥᱮᱨᱢᱟ ᱠᱷᱚᱱ ᱫᱟᱜ ᱵᱟᱝ ᱡᱚᱨᱚᱜᱼᱟ, ᱵᱮᱲᱟᱣᱟᱜ ᱛᱟᱨᱟᱥ ᱵᱟᱹᱱᱩᱜ ᱦᱚᱛᱮᱛᱮ ᱨᱟᱦᱞᱟ ᱨᱤᱢᱤᱞ ᱵᱟᱝ ᱛᱮᱭᱟᱨᱚᱜᱼᱟ᱾ ᱱᱚᱰᱮ ᱫᱚ ᱫᱟᱜ ᱨᱮᱱᱟᱜ ᱟᱹᱰᱤ ᱟᱠᱟᱞ, ᱚᱱᱟᱛᱮ ᱱᱚᱰᱮᱱ ᱢᱟᱹᱱᱢᱤ ᱫᱚ ᱡᱷᱚᱛᱚ ᱠᱚ ᱯᱤᱯᱤᱲ ᱡᱟᱝ ᱟᱠᱟᱱᱟ᱾ ᱮᱸᱰᱮᱠᱷᱟᱱ ᱡᱚᱢ ᱧᱩ ᱵᱟᱝ ᱞᱟᱹᱠᱛᱤᱜᱼᱟ, ᱫᱟᱜ ᱵᱟᱝ ᱞᱟᱹᱠᱛᱤᱜᱼᱟ, ᱠᱚᱞ ᱠᱟᱹᱨᱠᱷᱟᱱᱟ ᱵᱟᱝ ᱛᱮᱭᱟᱨᱚᱜᱼᱟ, ᱵᱟᱥ ᱜᱟᱹᱰᱤ ᱢᱚᱴᱚᱨ ᱜᱟᱹᱰᱤ ᱵᱟᱝ ᱞᱟᱜᱟᱜᱼᱟ᱾ ᱱᱚᱰᱮ ᱫᱚ ᱩᱰᱟᱹᱣ ᱩᱰᱟᱹᱣ ᱛᱮᱢ ᱫᱟᱬᱟᱱᱟ, ᱵᱟᱦᱨᱮ ᱵᱟᱦᱨᱮ ᱨᱟᱥᱟ ᱪᱮᱯᱮᱡ ᱠᱟᱛᱮᱢ ᱛᱟᱦᱮᱱᱟ᱾" ᱤᱧ ᱫᱚ ᱥᱚᱵᱟᱱ ᱥᱮᱫ ᱤᱧ ᱠᱚᱭᱚᱜ ᱟᱠᱟᱫ ᱜᱮᱭᱟ᱾ ᱥᱚᱵᱟᱱ ᱟᱨᱦᱚᱸᱭ ᱞᱟᱹᱭ ᱤᱫᱤ ᱠᱮᱫᱟ, "ᱱᱚᱰᱮ ᱫᱚ ᱟᱢ ᱤᱧ ᱞᱮᱠᱟᱱ ᱢᱚᱬᱮ ᱜᱚᱴᱟᱝ ᱢᱟᱹᱱᱢᱤ ᱢᱮᱱᱟᱜ ᱠᱚᱣᱟ, ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱱᱟᱭᱠᱮ᱾ ᱱᱩᱠᱩ ᱢᱚᱬᱮ ᱦᱚᱲ ᱜᱮ ᱢᱟᱹᱱᱢᱤ ᱨᱩᱯ ᱛᱮᱢ ᱧᱮᱞ ᱧᱟᱢ ᱠᱚᱣᱟ᱾ ᱚᱱᱟ ᱧᱮᱞᱚᱜ ᱠᱟᱱ ᱨᱟᱦᱞᱟ ᱨᱮᱱᱟᱜ ᱵᱩᱨᱩ, ᱚᱸᱰᱮ ᱦᱟᱸᱜ ᱢᱤᱫᱴᱟᱝ ᱚᱯᱷᱤᱥ ᱢᱮᱱᱟᱜ ᱛᱟᱠᱚᱣᱟ᱾ ᱦᱟᱯᱮ ᱱᱟᱜ ᱞᱟᱝ ᱥᱮᱱᱚᱜᱼᱟ ᱚᱸᱰᱮ ᱟᱞᱟᱝ ᱦᱚᱸ᱾ ᱩᱱᱠᱩ ᱢᱚᱬᱮ ᱦᱚᱲ ᱴᱷᱮᱱ ᱥᱟᱱᱟᱢ ᱯᱤᱯᱤᱲ ᱡᱟᱝ, ᱢᱟᱱᱮ ᱢᱟᱹᱱᱢᱤᱭᱟᱜ ᱰᱮᱴᱟ ᱟᱯᱞᱳᱰ ᱢᱮᱱᱟᱜᱼᱟ᱾ ᱩᱱᱠᱩ ᱛᱤᱨᱮ ᱞᱟᱹᱠᱛᱤ ᱠᱚ ᱢᱚᱱᱮᱭᱟ, ᱩᱱ ᱮᱱᱟ ᱩᱱᱠᱩ ᱯᱤᱯᱤᱲ ᱡᱟᱝ ᱫᱚ ᱠᱚ ᱢᱟᱹᱱᱢᱤ ᱫᱟᱲᱮᱭᱟᱜᱼᱟ᱾ ᱩᱱᱠᱩ ᱴᱷᱮᱱ ᱜᱮ ᱥᱟᱱᱟᱢ ᱞᱮᱠᱟᱱᱟᱜ ᱨᱤᱢᱳᱴ ᱢᱮᱱᱟᱜᱼᱟ᱾" ᱥᱚᱵᱟᱱᱟᱜ ᱠᱟᱛᱷᱟ ᱞᱩᱛᱩᱨ ᱵᱤᱫ ᱠᱟᱛᱮᱧ ᱟᱸᱡᱚᱢ ᱮᱫᱟ᱾ ᱦᱟᱹᱱᱤ ᱯᱤᱯᱤᱲᱤ ᱟᱹᱰᱤ ᱪᱚᱨᱚᱠ ᱠᱩᱲᱤ ᱨᱮ ᱟᱹᱨᱩ ᱟᱠᱟᱱᱟ, ᱟᱹᱰᱤ ᱪᱚᱨᱚᱠ ᱮ ᱧᱮᱞᱚᱜ ᱠᱟᱱᱟ, ᱞᱟᱹᱭᱛᱮ ᱵᱟᱯᱮ ᱯᱟᱹᱛᱭᱟᱹᱜᱼᱟ᱾ ᱟᱡᱟᱜ ᱢᱮᱫ ᱨᱮ ᱟᱭᱱᱚᱢ ᱨᱮᱱᱟᱜ ᱱᱟᱹᱭ, ᱢᱮᱫ ᱠᱩᱴᱤ ᱨᱮ ᱟᱹᱰᱤ ᱪᱮᱦᱨᱟ ᱦᱚᱭᱚ ᱱᱟᱱᱦᱟ ᱟᱠᱟᱫ ᱛᱟᱭᱟ, ᱟᱭᱞᱟᱭᱱᱟᱨ ᱮ ᱞᱟᱜᱟᱣ ᱟᱠᱟᱫᱟ᱾ ᱟᱡᱟᱜ ᱠᱚᱭᱚᱜ ᱨᱮ ᱢᱤᱫ ᱞᱮᱠᱟᱱ ᱫᱩᱞᱟᱹᱲ ᱨᱮᱱᱟᱜ ᱯᱟᱹᱨᱥᱤ ᱢᱮᱱᱟᱜᱼᱟ᱾ ᱟᱡᱟᱜ ᱟᱲᱟᱜ ᱜᱤᱰᱤ ᱩᱵ ᱨᱮ ᱰᱚᱜᱚᱨ ᱵᱟᱦᱟ ᱞᱮᱠᱟ ᱤᱯᱤᱞ ᱮ ᱨᱮᱵᱮᱫ ᱠᱟᱣᱱᱟ᱾ ᱥᱠᱤᱱ ᱴᱟᱭᱤᱴ ᱡᱤᱱᱥ, ᱠᱷᱟᱴᱚ ᱥᱟᱺᱦᱤᱡ ᱴᱚᱯ ᱮ ᱦᱚᱨᱚᱜ ᱟᱠᱟᱫᱟ᱾ ᱟᱹᱞᱤᱧ ᱥᱟᱢᱟᱝ ᱨᱮ ᱯᱮᱨᱮᱡ ᱞᱚᱴᱟ ᱫᱟᱜ ᱫᱚᱲᱚᱢ ᱠᱟᱛᱮ ᱜᱚᱰ ᱟᱫ ᱞᱤᱧᱟ᱾ ᱜᱚᱰ ᱠᱷᱚᱱ ᱵᱮᱨᱮᱫ ᱠᱟᱛᱮ ᱫᱟᱞᱟᱭ ᱵᱟᱦᱟ ᱫᱟᱨᱮ ᱦᱚᱭᱛᱮ ᱞᱤᱠᱤᱫ ᱢᱮᱱᱛᱮ ᱦᱤᱞᱟᱹᱣ ᱮᱱ ᱞᱮᱠᱟ ᱦᱤᱞᱟᱹᱣ ᱠᱟᱛᱮ ᱨᱚᱲ ᱜᱚᱫ ᱠᱮᱫᱟᱭ, "ᱦᱟᱭ, ᱤᱧ ᱫᱚ ᱯᱤᱯᱤᱲᱤ᱾ ᱫᱮᱞᱟ, ᱟᱹᱵᱤᱱ ᱵᱟᱱᱟ ᱦᱚᱲ ᱞᱟᱹᱜᱤᱫ ᱡᱚᱢᱟᱜ ᱛᱮᱭᱟᱨ ᱟᱠᱟᱫᱟᱹᱧ, ᱡᱚᱢ ᱠᱟᱛᱮ ᱠᱟᱹᱡ ᱡᱤᱨᱟᱹᱜ ᱵᱤᱱ᱾" ᱤᱧ ᱟᱨ ᱥᱚᱵᱟᱱ ᱯᱤᱯᱤᱲᱤ ᱛᱟᱭᱚᱢ ᱛᱟᱭᱚᱢ ᱛᱮᱞᱤᱧ ᱥᱮᱱ ᱮᱱᱟ᱾ ᱡᱚᱢ ᱧᱩ ᱠᱟᱛᱮ ᱢᱮᱫ ᱡᱟᱹᱯᱤᱫ ᱦᱤᱡᱩᱜ ᱠᱟᱱᱟ᱾ ᱡᱟᱹᱯᱤᱫ ᱞᱟᱦᱟ ᱥᱚᱲᱛᱟ ᱯᱮᱲᱛᱟᱜ ᱠᱟᱹᱱᱟᱹᱧ ᱟᱨ ᱥᱚᱵᱟᱱᱤᱧ ᱠᱩᱞᱤ ᱠᱮᱫᱮᱭᱟ, "ᱥᱚᱵᱟᱱ ᱵᱚᱠᱚᱧ, ᱱᱩᱠᱩ ᱯᱤᱯᱤᱲᱤ ᱛᱟᱠᱚ ᱫᱚ ᱱᱚᱰᱮ ᱟᱹᱰᱤ ᱱᱟᱯᱟᱭ ᱢᱮᱱᱟᱜ ᱠᱚᱣᱟ ᱵᱟᱝ ᱥᱮ?" ᱥᱚᱵᱟᱱᱮ ᱞᱟᱹᱭ ᱠᱮᱫᱟ, "ᱵᱟᱝ, ᱵᱟᱝ᱾" "ᱪᱮᱫᱟᱜ?" ᱤᱧᱤᱧ ᱠᱩᱞᱤ ᱮᱴᱮᱫ ᱠᱮᱫᱮᱭᱟ᱾ ᱥᱚᱵᱟᱱᱮ ᱛᱮᱞᱟ ᱠᱮᱫᱟ, "ᱱᱚᱰᱮᱱᱟᱜ ᱫᱷᱩᱲᱤ ᱫᱷᱟᱹᱨᱛᱤ ᱵᱟᱹᱜᱤ ᱠᱟᱛᱮ ᱱᱩᱠᱩ ᱫᱚ ᱟᱵᱚᱣᱟᱜ ᱫᱷᱟᱹᱨᱛᱤ ᱥᱮᱫ ᱥᱮᱱᱚᱜ ᱥᱟᱱᱟᱭᱮᱫ ᱠᱚᱣᱟ᱾ ᱢᱤᱫ ᱦᱟᱹᱴᱤᱧ ᱠᱚ ᱞᱟᱹᱭ ᱮᱫᱟ ᱟᱵᱚᱣᱟᱜ ᱫᱤᱥᱚᱢ ᱵᱟᱹᱜᱤ ᱠᱟᱛᱮ ᱚᱠᱟ ᱛᱮᱦᱚᱸ ᱵᱟᱵᱚᱱ ᱥᱮᱱᱚᱜᱼᱟ, ᱟᱨ ᱢᱤᱫ ᱦᱟᱹᱴᱤᱧ ᱫᱚ ᱟᱵᱚᱣᱟᱜ ᱫᱷᱟᱹᱨᱛᱤ ᱥᱮᱫ ᱥᱮᱱᱚᱜ ᱨᱮᱱᱟᱜ ᱠᱟᱛᱷᱟ ᱠᱚ ᱞᱟᱹᱭ ᱮᱫᱟ᱾ ᱱᱚᱣᱟ ᱤᱫᱤ ᱠᱟᱛᱮ ᱱᱚᱰᱮ ᱛᱤᱱᱟᱹᱜ ᱟᱸᱫᱳᱲ ᱢᱮᱱᱮᱠ ᱢᱤᱪᱷᱤᱞ ᱦᱩᱭᱩᱜ ᱠᱟᱱᱟ, ᱚᱱᱟ ᱫᱚ ᱤᱧ ᱜᱤᱧ ᱵᱟᱰᱟᱭᱟ᱾ ᱱᱚᱰᱮᱱᱟᱜ ᱦᱟᱞᱚᱛ ᱟᱹᱰᱤ ᱵᱟᱹᱲᱤᱡ ᱥᱮᱫ ᱪᱟᱞᱟᱣ ᱤᱫᱤᱜ ᱠᱟᱱᱟ᱾ ᱟᱨ 5 ᱥᱮᱨᱢᱟ, ᱵᱩᱡᱽ ᱫᱟᱲᱮᱭᱟᱜ ᱠᱟᱱᱟᱢ?" ᱤᱧ ᱥᱚᱵᱟᱱ ᱥᱮᱫ ᱥᱚᱲᱛᱟ ᱟᱹᱪᱩᱨ ᱠᱟᱛᱮᱧ ᱢᱮᱛᱟᱫᱮᱭᱟ, "ᱮ ᱥᱚᱵᱟᱱ ᱵᱚᱠᱚᱧ, ᱦᱮᱸᱭᱟ, ᱱᱩᱭ ᱯᱤᱯᱤᱲᱤ ᱫᱚ..." ᱥᱚᱵᱟᱱ ᱵᱟᱭ ᱠᱩᱞᱤ ᱯᱩᱨᱟᱹᱣ ᱦᱚᱪᱚ ᱟᱹᱫᱤᱧᱟ᱾ ᱞᱟᱹᱭ ᱠᱮᱫᱟᱭ, "ᱱᱩᱭ ᱯᱤᱯᱤᱲᱤ ᱫᱚ ᱤᱧᱨᱮᱱ ᱟᱹᱰᱤ ᱵᱷᱟᱹᱜᱤ ᱢᱤᱫ ᱜᱟᱛᱮ ᱠᱟᱱᱟᱭ᱾ ᱛᱤ ᱡᱟᱸᱜᱟ ᱦᱚᱲᱢᱚ ᱛᱮ ᱪᱮᱫ ᱞᱮᱠᱟᱭ ᱪᱚᱨᱚᱠᱟ, ᱢᱚᱱᱮ ᱦᱚᱸ ᱛᱟᱭ ᱚᱱᱠᱟ ᱜᱮ᱾ ᱛᱚᱵᱮ ᱚᱱᱟ ᱠᱷᱚᱱᱟᱜ ᱦᱚᱸ ᱢᱟᱨᱟᱝ ᱠᱟᱛᱷᱟ ᱫᱚ ᱱᱚᱣᱟ, ᱩᱱᱤ ᱫᱚ ᱱᱚᱰᱮᱱᱤᱡ ᱢᱤᱫ ᱥᱟᱬᱮᱥᱤᱭᱟᱹ ᱠᱟᱱᱟᱭ᱾ ᱩᱱᱤᱜᱮ ᱮᱴᱟᱜ ᱫᱷᱩᱲᱤ ᱫᱷᱟᱹᱨᱛᱤ ᱛᱚᱞᱟᱥ ᱨᱮᱱᱟᱜ ᱫᱟᱭᱤᱛ ᱠᱚ ᱮᱢ ᱟᱠᱟᱣᱫᱮᱭᱟ᱾ ᱤᱧᱤᱧ ᱜᱚᱴᱟ ᱟᱠᱟᱫᱟ ᱨᱮᱱᱴᱟ ᱫᱟᱫᱟ, ᱯᱤᱯᱤᱲᱤ ᱛᱟᱠᱚ ᱟᱵᱚ ᱫᱷᱟᱹᱨᱛᱤ ᱠᱚ ᱥᱮᱱ ᱞᱮᱱᱠᱷᱟᱱ ᱩᱱᱤᱧ ᱵᱟᱯᱞᱟᱭᱮᱭᱟ᱾" ᱥᱚᱵᱟᱱᱟᱜ ᱵᱟᱯᱞᱟ ᱠᱟᱛᱷᱟ ᱟᱸᱡᱚᱢ ᱠᱟᱛᱮ ᱜᱤᱛᱤᱡ ᱠᱷᱚᱱᱤᱧ ᱫᱚᱱ ᱵᱮᱨᱮᱫ ᱜᱚᱫ ᱮᱱᱟ᱾ ᱞᱟᱹᱭ ᱠᱤᱫᱟᱹᱧ, "ᱫᱷᱩᱨᱛᱩ ᱪᱚᱛᱩᱫ, ᱟᱢ ᱪᱮᱫ ᱮᱢ ᱡᱚᱢᱟ?" ᱫᱩᱲᱩᱢ ᱢᱮᱱᱛᱮ ᱟᱴᱮᱫ ᱠᱷᱚᱱᱤᱧ ᱧᱩᱨ ᱮᱱᱟ᱾ ᱮᱵᱷᱮᱱ ᱠᱟᱛᱮᱧ ᱧᱮᱞᱟ, ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱤᱥ, ᱥᱚᱵᱟᱱ ᱴᱷᱮᱱ ᱥᱮᱱᱚᱜ ᱞᱟᱹᱜᱤᱫ ᱫᱟᱠᱟ ᱩᱛᱩᱧ ᱞᱩ ᱟᱠᱟᱫ ᱫᱚ, ᱦᱟᱯᱮᱧ ᱤᱫᱤ ᱦᱚᱫ ᱞᱮᱜᱮ, ᱵᱤᱞᱚᱢ ᱮᱱᱟᱹᱧ ᱛᱚ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱯᱤᱯᱤᱲᱤ ᱯᱮ ᱟᱸᱡᱚᱢ ᱠᱮᱫᱟ᱾ ᱠᱟᱹᱦᱱᱤ ᱫᱚᱭ ᱞᱟᱹᱭ ᱠᱮᱫᱟ ᱞᱟᱞᱪᱟᱸᱫᱽ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ ᱨᱮ ᱟᱸᱡᱚᱢᱚᱜᱼᱟ ᱠᱮᱨᱤᱭᱟᱨ ᱞᱮᱠᱟᱛᱮ ᱨᱮᱯᱷᱟᱨᱤᱝ ᱟᱨ ᱨᱮᱯᱷᱟᱨᱤᱝ ᱵᱟᱵᱚᱫ ᱵᱟᱲᱟᱭ ᱡᱚᱝ ᱠᱟᱛᱷᱟ ᱠᱚ᱾ ᱥᱴᱩᱰᱤᱭᱳ ᱨᱮ ᱥᱮᱴᱮᱨ ᱮ ᱛᱟᱦᱮᱱᱟ ᱨᱮᱯᱷᱟᱨᱤ ᱚᱡᱚᱭ ᱢᱟᱱᱰᱤ᱾ 5:30 ᱵᱟᱡᱮ ᱚᱠᱛᱚ ᱟᱸᱡᱚᱢᱚᱜᱼᱟ ᱜᱟᱭᱟᱱ ᱵᱚᱭᱦᱟ ᱢᱟᱭᱟᱢ᱾ ᱚᱞ ᱟᱠᱟᱫᱟᱭ ᱡᱚᱫᱩᱱᱟᱛᱷ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱤᱱᱟᱹ ᱵᱮᱜᱚᱨ ᱟᱸᱡᱚᱢᱚᱜᱼᱟ ᱧᱟᱞᱟᱫ ᱥᱮᱨᱢᱟ ᱠᱷᱚᱸᱫᱽᱨᱚᱸᱫᱽ ᱨᱮ ᱵᱷᱟᱨᱚᱛ ᱫᱤᱥᱚᱢ ᱨᱮᱭᱟᱜ ᱞᱟᱦᱟᱱᱛᱤ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱟᱭᱱᱟ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾